वे लोग मेरे परमेश्वर को क्या क्या गाली देंगे और मैं उन्हें खरगोश ना बुलाऊं, कुछ भी ना बुलाऊं, ऐसा हो सकता है क्या? हाँ, हमारे यीशु को क्या क्या बोलते हैं लोग, आप लोग जानते हैं? गंदी गंदी गालियाँ निकालते हैं, जो कि मैं बोल भी नहीं सकता। और उन्हें हम खरगोश, एक खरगोश भी नहीं बोल सकते। ᱡᱚᱦᱟᱨ ᱜᱮ, ᱥᱟᱹᱜᱩᱱ ᱟᱛᱟᱝ ᱫᱟᱨᱟᱢ ᱢᱮᱱᱟᱜᱼᱟ ᱡᱟᱜᱽᱣᱟᱨ ᱛᱟᱦᱮᱱ ᱤᱧᱟᱹᱜ ᱪᱮᱱᱮᱞ ᱨᱮ᱾ ᱟᱨ ᱛᱷᱟᱢᱵᱱᱮᱞ ᱨᱮ ᱧᱮᱞ ᱠᱟᱛᱮ ᱯᱮ ᱵᱩᱡᱽ ᱫᱟᱲᱮᱭᱟᱫᱟ ᱛᱤᱦᱤᱧ ᱪᱮᱫ ᱵᱤᱥᱚᱭ ᱛᱮᱵᱚᱱ ᱜᱟᱞᱢᱟᱨᱟᱜᱼᱟ ᱢᱮᱱᱛᱮ᱾ ᱛᱤᱦᱤᱧᱟᱜ ᱵᱤᱥᱚᱭ ᱫᱚ ᱠᱟᱱᱟ ᱢᱤᱫᱴᱮᱱ ᱨᱳᱥᱴ ᱞᱮᱠᱟ ᱥᱮ ᱮᱱᱴᱟᱨᱴᱮᱱᱢᱮᱱᱴ ᱵᱚᱱ ᱢᱮᱱ ᱫᱟᱲᱮ ᱠᱮᱭᱟ᱾ ᱟᱨ ᱱᱚᱣᱟ ᱵᱷᱤᱰᱤᱭᱳ ᱨᱮᱭᱟᱜ ᱫᱚ ᱡᱟᱦᱟᱸᱭ ᱠᱚ ᱫᱤᱞ ᱨᱮ ᱟᱞᱚᱯᱮ ᱦᱟᱛᱟᱣ ᱛᱟᱵᱚᱱᱟ, ᱟᱨ ᱫᱮᱞᱟ ᱛᱚᱵᱮ ᱱᱚᱣᱟ ᱵᱷᱤᱰᱤᱭᱳ ᱵᱚᱱ ᱧᱮᱞ ᱞᱟᱹᱜᱤᱫ᱾ ᱥᱟᱱᱛᱟᱞ ᱯᱟᱨᱜᱟᱱᱟ ᱨᱮᱠᱚ ᱵᱤᱨᱳᱫᱮᱜᱼᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱫᱤᱧᱟ᱾ ᱟᱨ ᱵᱤᱨᱳᱫᱷ ᱨᱮᱱ ᱟᱹᱥᱤᱞ ᱦᱚᱲ ᱫᱚ ᱤᱥᱟᱭ ᱠᱟᱱᱟ ᱠᱚ, ᱚᱸᱰᱮ ᱠᱷᱚᱱ ᱢᱤᱫ ᱮᱴᱟᱜ ᱦᱚᱲ ᱠᱚ ᱢᱮᱥᱟ ᱟᱠᱟᱫ ᱠᱚᱣᱟ, ᱵᱤᱫᱤᱱ ᱫᱷᱚᱨᱚᱢ ᱠᱚ ᱠᱟᱹᱡ ᱠᱚ ᱢᱮᱥᱟ ᱟᱠᱟᱫ ᱠᱚᱣᱟ, ᱪᱮᱫ ᱟᱹᱥᱤᱞ ᱤᱭᱟᱹ ᱠᱟᱱᱟ ᱠᱚ, ᱤᱥᱟᱭ ᱜᱮ ᱰᱷᱮᱨ ᱠᱚ ᱵᱤᱨᱳᱫᱷᱮᱜᱼᱟ᱾ बार बार झूठ बोलो। ᱟᱨ ᱟᱢ ᱫᱚ ᱚᱞ ᱪᱤᱠᱤ ᱠᱷᱚᱱ ᱤᱥᱟᱹᱭ ᱫᱷᱚᱨᱚᱢᱮᱢ ᱟᱹᱜᱩ ᱠᱮᱫᱟ᱾ ᱚᱸᱰᱮ ᱠᱷᱚᱱ ᱢᱤᱫ ᱮᱴᱟᱜ ᱵᱤᱫᱤᱱ ᱫᱷᱚᱨᱚᱢ ᱦᱚᱲ ᱚᱠᱟ ᱠᱷᱚᱱ ᱠᱚ ᱢᱮᱥᱟᱭᱮᱫ ᱠᱚᱣᱟ, ᱱᱚᱣᱟ ᱟᱢ ᱟᱹᱰᱤ ᱡᱟᱹᱨᱩᱲ ᱥᱟᱹᱵᱩᱛ ᱮᱢᱚᱜ ᱦᱩᱭᱩᱜ ᱛᱟᱢᱟ᱾ ᱞᱟᱹᱠᱷᱟᱹᱭ ᱢᱩᱨᱢᱩ, ᱫᱤᱥᱟᱹ ᱫᱚᱦᱚ ᱠᱟᱜ ᱢᱮ᱾ ᱵᱤᱨᱳᱫᱷ ᱨᱮᱱᱟᱜ ᱟᱹᱥᱞᱤ ᱫᱚ ᱤᱥᱟᱹᱭ ᱠᱟᱱᱟ ᱠᱚ, ᱚᱠᱟ ᱴᱷᱮᱡ ᱮᱢ ᱧᱮᱞ ᱧᱟᱢ ᱠᱮᱫ ᱛᱟᱠᱚᱣᱟ? ᱟᱯᱮ ᱯᱮ ᱢᱮᱱᱮᱜᱼᱟ, ᱟᱞᱮ ᱫᱚ ᱥᱩᱫᱷ ᱥᱟᱱᱛᱟᱲ ᱠᱟᱱᱟᱞᱮ, ᱥᱩᱫᱷ ᱞᱮ ᱨᱚᱲᱟ, ᱦᱮᱸ, ᱚᱱᱟ ᱨᱮᱱᱟᱜ, ᱟᱨ ᱚᱱᱛᱮ ᱫᱚ ᱚᱥᱩᱫᱷ ᱜᱮᱭᱟ ᱠᱚ, ᱚᱠᱟ ᱩᱲᱤᱥᱥᱟ ᱟᱨ ᱡᱟᱢᱥᱮᱫᱽᱯᱩᱨ ᱠᱚ ᱚᱥᱩᱫᱷ ᱜᱮᱭᱟ, ᱤᱧ ᱦᱚᱸ ᱡᱟᱢᱥᱮᱫᱽᱯᱩᱨ ᱨᱤᱱᱤᱡ ᱠᱟᱹᱱᱟᱹᱧ᱾ ᱟᱫᱚ ᱞᱟᱹᱭ ᱟᱵᱚᱱ ᱠᱟᱹᱱᱟᱹᱧ, ᱟᱨ ᱱᱚᱣᱟ ᱨᱮᱱᱟᱜ ᱚᱥᱩᱫᱷ ᱟᱨ ᱚᱥᱩᱫᱷ ᱨᱮᱱᱟᱜ ᱞᱟᱹᱭ ᱟᱵᱚᱱ ᱠᱟᱱᱟ, ᱨᱚᱲ ᱠᱚ ᱵᱮᱲᱣᱟ, ᱵᱩᱲᱜᱤ ᱵᱷᱟᱥᱟ ᱪᱮᱫ ᱠᱚ ᱢᱮᱱᱟ, ᱵᱩᱜᱲᱤ ᱵᱷᱟᱥᱟ ᱠᱚ, ᱦᱮᱸ᱾ ᱟᱫᱚ ᱤᱧ ᱢᱮᱱᱮᱫ, ᱟᱯᱮ ᱯᱮ ᱚᱥᱩᱫᱷᱟ, ᱟᱯᱮ ᱵᱩᱜᱲᱤᱭᱟ, ᱟᱞᱮ ᱞᱮ ᱥᱩᱫᱷᱟ᱾ ᱪᱮᱠᱟᱛᱮ ᱚᱱᱟᱧ ᱞᱟᱹᱭᱮᱜᱼᱟ, ᱟᱯᱮ ᱚᱱᱠᱟ ᱯᱮ ᱞᱟᱹᱭᱟ, ᱟᱨ ᱚᱱᱟ ᱨᱮᱱᱟᱜ ᱤᱧ ᱯᱨᱩᱯᱷ ᱤᱧ ᱫᱮᱠᱷᱟᱣ ᱟᱵᱚᱱ ᱠᱟᱱᱟ, ᱦᱮᱸ᱾ ᱟᱵᱚ ᱥᱟᱱᱛᱟᱲ ᱵᱚᱱ ᱵᱟᱲᱟᱭ ᱜᱮᱭᱟ, ᱚᱠᱚᱭ ᱥᱟᱨᱱᱟ ᱫᱷᱚᱨᱚᱢ ᱰᱷᱮᱨ ᱵᱚᱱ ᱚᱞ ᱠᱟᱱᱟ, ᱥᱟᱨᱱᱟ ᱫᱷᱚᱨᱚᱢ, ᱟᱨ ᱵᱮᱝᱜᱚᱞ ᱨᱮᱱ ᱵᱚᱭᱦᱟ ᱠᱚᱫᱚ ᱵᱚᱱ ᱥᱟᱹᱨᱤ ᱫᱷᱚᱨᱚᱢ᱾ ᱠᱷᱟᱱ ᱱᱩᱠᱩ ᱥᱟᱨᱱᱟ ᱭᱟ ᱥᱟᱹᱨᱤ ᱫᱷᱚᱨᱚᱢ ᱨᱮᱱ, ᱫᱷᱚᱨᱚᱢ ᱛᱟᱠᱚ ᱥᱟᱨᱱᱟ ᱭᱟ ᱥᱟᱹᱨᱤ ᱫᱷᱚᱨᱚᱢ, ᱦᱮᱸ, ᱟᱵᱚ ᱥᱟᱱᱛᱟᱲ ᱠᱚᱣᱟᱜ᱾ ᱟᱨ ᱩᱱᱠᱩ ᱤᱭᱟᱹ ᱢᱟᱨᱟᱝ ᱵᱚᱸᱜᱟ ᱫᱚ ᱚᱠᱚᱭ ᱠᱟᱱᱟ? ᱢᱟᱨᱟᱝ ᱵᱩᱨᱩ᱾ ᱢᱟᱨᱟᱝ ᱵᱩᱨᱩ ᱡᱚᱛᱚ ᱠᱷᱚᱱ ᱢᱟᱨᱟᱝ ᱵᱚᱸᱜᱟ ᱠᱟᱱᱟ, ᱤᱱᱟᱹ ᱯᱚᱨᱮ ᱡᱟᱦᱮᱨ ᱟᱭᱳ ᱟᱨ ᱢᱚᱬᱮ ᱠᱚ ᱢᱮᱱᱟᱜ ᱠᱚᱣᱟ, ᱦᱮᱸ, ᱢᱚᱬᱮ ᱠᱚ ᱛᱩᱨᱩᱭ ᱠᱚ, ᱡᱟᱦᱟᱸᱭ ᱞᱤᱴᱟᱹ ᱜᱚᱸᱥᱟᱭ ᱢᱮᱛᱟ ᱠᱚ ᱠᱟᱱᱟ᱾ ᱠᱷᱟᱱ ᱢᱟᱨᱟᱝ ᱵᱩᱨᱩ ᱥᱮ ᱢᱟᱨᱟᱝ ᱵᱩᱨᱩ ᱜᱮᱵᱚᱱ ᱥᱟᱵ ᱠᱟᱭᱟ᱾ ᱥᱟᱱᱛᱟᱲᱤᱡ ᱵᱚᱸᱜᱟ ᱫᱚ ᱢᱟᱨᱟᱝ ᱵᱩᱨᱩ ᱠᱟᱱᱟᱭ᱾ ᱟᱨ ᱢᱟᱨᱟᱝ ᱵᱩᱨᱩ ᱫᱚ ᱚᱠᱟ ᱨᱮᱠᱚ ᱢᱮᱱᱟᱭᱟ, ᱚᱠᱟ ᱨᱮᱵᱚᱱ ᱵᱚᱸᱜᱟᱭᱟ? ᱡᱟᱦᱮᱨ, ᱜᱚᱴᱟ ᱵᱚᱱ ᱵᱚᱸᱜᱟᱭᱟ ᱵᱟᱹᱪᱤ, ᱟᱡᱟᱜ ᱥᱛᱷᱟᱱ ᱫᱚ ᱰᱷᱮᱨ ᱢᱮᱱᱟᱜᱼᱟ ᱚᱠᱟ ᱨᱮ? ᱡᱟᱦᱮᱨ ᱨᱮ ᱛᱟᱭ ᱢᱮᱱᱟᱜᱼᱟ, ᱦᱮᱸ᱾ ᱡᱟᱦᱮᱨ, ᱢᱟᱹᱡᱷᱤ ᱛᱷᱟᱱ, ᱡᱟᱦᱮᱨ ᱛᱷᱟᱱ ᱡᱟᱦᱟᱸ ᱵᱚᱱ ᱢᱮᱛᱟᱜᱼᱟ, ᱢᱟᱹᱡᱷᱤ ᱛᱷᱟᱱ, ᱡᱟᱦᱮᱨ ᱛᱷᱟᱱ ᱨᱮ ᱵᱚᱸᱜᱟ ᱵᱩᱨᱩ ᱥᱛᱷᱟᱱ᱾ ᱮᱱᱠᱷᱟᱱ ᱚᱱᱟ ᱟᱯᱮ ᱡᱩᱫᱤ ᱟᱹᱥᱞᱤ ᱥᱟᱱᱛᱟᱲ ᱠᱟᱱᱟ ᱯᱮ, ᱟᱯᱮ ᱥᱟᱨᱱᱟ ᱫᱷᱚᱨᱚᱢ ᱦᱚᱸ ᱵᱟᱝᱟ, ᱥᱟᱹᱨᱤ ᱫᱷᱚᱨᱚᱢ ᱵᱟᱯᱮ ᱞᱟᱹᱭᱮᱫ ᱠᱟᱱᱟ, ᱪᱤᱞᱤ ᱦᱚᱸ ᱵᱟᱯᱮ ᱞᱟᱹᱭᱮᱫ ᱠᱟᱱᱟ, ᱦᱮᱸ᱾ ᱮᱱᱠᱷᱟᱱ ᱤᱥᱟᱭ ᱠᱟᱱᱟ ᱯᱮ, ᱡᱟᱦᱟᱸ ᱤᱥᱟᱭ ᱵᱟᱞᱟ ᱠᱚ᱾ ᱮᱱᱠᱷᱟᱱ ᱤᱥᱟᱭ ᱫᱷᱚᱨᱚᱢ ᱜᱮ ᱵᱟᱝᱟ, ᱤᱥᱟᱭ ᱢᱟ ᱮᱴᱟᱜ ᱡᱟᱹᱛᱟᱜ ᱠᱟᱱᱟ, ᱮᱴᱟᱜ ᱡᱟᱹᱛ, ᱯᱷᱚᱨᱮᱱᱟᱨ ᱵᱟᱞᱟ ᱠᱟᱱᱟ ᱠᱚ ᱩᱱᱠᱩ ᱢᱟ, ᱟᱝᱨᱮᱡᱽ ᱨᱮᱱ ᱡᱷᱟᱲᱟ ᱠᱟᱱᱟ ᱯᱮ᱾ ᱮᱱᱠᱷᱟᱱ ᱟᱯᱮᱭᱟᱜ ᱫᱷᱚᱨᱚᱢ ᱫᱚ ᱤᱥᱟᱭ ᱫᱷᱚᱨᱚᱢ, ᱟᱨ ᱟᱯᱮ ᱵᱚᱸᱜᱟ ᱫᱚ ᱚᱠᱚᱭ ᱠᱟᱱᱟᱭ? ᱡᱤᱥᱩ ᱵᱟᱵᱟ᱾ ᱡᱤᱥᱩ ᱵᱟᱵᱟ ᱫᱚ ᱥᱟᱱᱛᱟᱲᱤ ᱠᱟᱱᱟᱭ? ᱟᱨ ᱟᱯᱮ ᱵᱚᱞᱮ ᱢᱩᱨᱛᱤ ᱯᱩᱡᱟᱹ, ᱠᱳᱱᱳ ᱢᱩᱨᱛᱤ ᱦᱟᱸᱜ ᱚᱠᱟ ᱠᱚ ᱵᱮᱱᱟᱣ ᱠᱟᱭ, ᱦᱮᱸ ᱥᱮ, ᱱᱚᱝᱠᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱫᱤᱧᱟ᱾ सज्जन को क्या तकलीफ है भाई? क्या तकलीफ है? ᱟᱨ ᱤᱥᱟᱹᱭ ᱠᱚᱫᱚ ᱤᱥᱟᱹᱭ ᱛᱮᱠᱚ ᱨᱚᱲᱟ, ᱢᱟᱹᱥᱤᱦᱤ ᱟᱨ ᱥᱟᱹᱦᱤ ᱥᱟᱹᱦᱤ, ᱵᱩᱡᱽ ᱠᱮᱫᱟᱢ? ᱟᱨ ᱟᱞᱮ ᱨᱮᱱ ᱫᱚ ᱵᱚᱸᱜᱟ ᱫᱚᱭ ᱵᱟᱝ ᱠᱟᱱᱟ᱾ ᱟᱨ ᱟᱞᱮ ᱨᱮᱱ ᱫᱚ ᱱᱚᱣᱟ ᱫᱷᱟᱹᱨᱛᱤ ᱨᱮ ᱛᱤᱱᱟᱹᱜ ᱢᱮᱱᱟᱜ, ᱱᱚᱣᱟ ᱨᱮ ᱛᱤᱱᱟᱹᱜ ᱥᱟᱱᱟᱢᱟᱜ ᱯᱨᱟᱠᱨᱤᱛᱤᱠ ᱵᱮᱱᱟᱣᱤᱡ ᱡᱤᱥᱩ ᱵᱟᱵᱟ ᱠᱟᱱ ᱛᱟᱞᱮᱭᱟᱭ᱾ ᱟᱨ ᱟᱞᱮ ᱫᱚ ᱢᱩᱨᱛᱤ ᱯᱩᱡᱟᱹ ᱫᱚᱞᱮ ᱵᱟᱝ ᱠᱟᱱᱟ᱾ ᱟᱢ ᱠᱟᱱᱟᱢ ᱢᱩᱨᱛᱤ ᱯᱩᱡᱟᱹ ᱟᱨ ᱜᱩᱨᱤᱡ ᱰᱩᱸᱵᱩᱜ ᱯᱩᱡᱟᱹ ᱠᱟᱱᱟᱢ᱾ ᱟᱢ ᱵᱩᱡᱽ ᱴᱷᱤᱠ ᱠᱟᱜ ᱢᱮ, ᱢᱚᱱ ᱵᱚᱫᱚᱞ ᱛᱟᱢ, ᱜᱩᱨᱤᱡ ᱰᱩᱸᱵᱩᱜ ᱟᱞᱚᱢ ᱯᱩᱡᱟᱹᱣᱟᱜᱼᱟ᱾ ᱱᱚᱣᱟ ᱜᱮ ᱠᱟᱛᱷᱟᱧ ᱮᱢᱟᱢ ᱠᱟᱱᱟ ᱤᱧ ᱥᱮᱫ ᱠᱷᱚᱡ, ᱵᱩᱡᱽ ᱠᱮᱫᱟᱢ? ᱟᱨ ᱚᱠᱟ ᱴᱷᱮᱡ ᱯᱷᱚᱨᱮᱱᱟᱨ ᱣᱟᱞᱟᱭᱮᱢ ᱧᱮᱞ ᱧᱟᱢ ᱠᱮᱫ ᱛᱟᱞᱮᱭᱟ, ᱟᱨ ᱡᱤᱥᱩ ᱫᱚᱭ ᱵᱟᱵᱟ ᱠᱟᱱᱟ, ᱟᱨ ᱡᱚᱛᱚ ᱨᱚᱲᱮ ᱵᱟᱲᱟᱭᱟ ᱞᱟᱹᱠᱷᱟᱹᱭ ᱢᱩᱨᱢᱩ, ᱵᱩᱡᱽ ᱠᱟᱜ ᱢᱮ ᱱᱚᱣᱟ ᱠᱟᱛᱷᱟ ᱫᱚ᱾ ᱟᱨ ᱟᱢ ᱞᱮᱠᱟ ᱫᱚ ᱵᱟᱞᱮ ᱨᱚᱲᱟ ᱟᱞᱮ ᱫᱚ ᱵᱮᱲᱮ ᱵᱮᱲᱮ ᱫᱚ, ᱵᱩᱡᱷᱟᱹᱣ ᱠᱮᱫᱟᱢ? ᱟᱨ ᱟᱢ ᱫᱚ ᱱᱚᱜᱼᱚᱭ ᱱᱚᱝᱠᱟ ᱨᱚᱲ ᱢᱮ, ᱵᱩᱡᱷᱟᱹᱣ? Down, look down, look down, look down, look down, look down. Sleep. That's it. Let it go. Let it go. So in a moment, when I count to three, Dark Shark, NASA is planning on going to Mars. And we've got you here, our first Martian, when I count to three. So one, two, three. Just sit up, open your eyes. Hey there, our first Martian. What's your first impression of the planet Earth here? What'd you have for breakfast this morning? It doesn't sound good. Did you like it? What's the typical Martian meal gonna be? Whoa. Okay, what did he just say, Errol? Oh, man. I don't know. He has to say it again. I didn't hear it. Say it one more time. There you go. And what do you think of the women on the planet here? Oh, yeah. Errol, can you say that? Women. समझ रहे हो? समझ रहे हो आप? मस्त जोक मारा रे। ये हंस रे हलकट हंस। ᱡᱤᱥᱩ ᱵᱟᱵᱟ ᱠᱟᱱᱟᱭ ᱟᱨ ᱩᱱᱤ ᱢᱟ ᱢᱩᱨᱛᱤ ᱯᱩᱡᱟᱹ ᱠᱟᱱᱟᱭ, ᱱᱚᱜᱼᱚ ᱱᱚᱝᱠᱟ ᱵᱮᱱᱟᱣ ᱠᱟᱭᱟ ᱠᱚ᱾ ᱚᱱᱟ ᱞᱟᱹᱜᱤᱫ ᱵᱟᱨᱭᱟ ᱠᱟᱛᱷᱟ ᱵᱚᱱ ᱴᱷᱤᱠᱟᱹ ᱠᱮᱜᱼᱟ ᱥᱮ? ᱟᱯᱮ ᱫᱷᱚᱨᱚᱢ ᱥᱟᱹᱨᱤ ᱥᱟᱨᱱᱟ ᱠᱷᱚᱱ ᱵᱟ ᱟᱞᱟᱜᱽ ᱟᱠᱟᱱᱟ ᱯᱮ, ᱢᱟᱱᱮ ᱤᱥᱟᱭ ᱫᱷᱚᱨᱚᱢ, ᱤᱥᱟᱭ ᱮᱴᱟᱜ ᱡᱟᱹᱛᱟᱜ ᱠᱟᱱᱟ, ᱟᱨ ᱟᱯᱮ ᱵᱚᱸᱜᱟ ᱫᱚ ᱤᱥᱟᱭ ᱠᱟᱱᱟ, ᱡᱤᱥᱩ ᱵᱟᱵᱟ, ᱟᱨ ᱟᱞᱮ ᱫᱚ ᱢᱟᱨᱟᱝ ᱵᱩᱨᱩ, ᱚᱱᱮ ᱟᱞᱟᱜᱽ ᱮᱱᱟ ᱯᱮ᱾ सुअर का बच्चा, अबे साला मोरा देगा। ᱟᱨ ᱟᱞᱮ ᱨᱮᱱ ᱫᱚ ᱵᱚᱸᱜᱟ ᱫᱚᱭ ᱵᱟᱝ ᱠᱟᱱᱟ᱾ ᱟᱨ ᱟᱞᱮ ᱨᱮᱱ ᱫᱚ ᱱᱚᱣᱟ ᱫᱷᱟᱹᱨᱛᱤ ᱨᱮ ᱛᱤᱱᱟᱹᱜ ᱢᱮᱱᱟᱜ, ᱱᱚᱣᱟ ᱨᱮ ᱛᱤᱱᱟᱹᱜ ᱥᱟᱱᱟᱢᱟᱜ ᱯᱨᱟᱠᱨᱤᱛᱤᱠ ᱵᱮᱱᱟᱣᱤᱡ ᱡᱤᱥᱩ ᱵᱟᱵᱟ ᱠᱟᱱ ᱛᱟᱞᱮᱭᱟᱭ᱾ ᱟᱨ ᱟᱞᱮ ᱫᱚ ᱢᱩᱨᱛᱤ ᱯᱩᱡᱟᱹ ᱫᱚᱞᱮ ᱵᱟᱝ ᱠᱟᱱᱟ᱾ ᱟᱢ ᱠᱟᱱᱟᱢ ᱢᱩᱨᱛᱤ ᱯᱩᱡᱟᱹ ᱟᱨ ᱜᱩᱨᱤᱡ ᱰᱩᱸᱵᱩᱜ ᱯᱩᱡᱟᱹ ᱠᱟᱱᱟᱢ᱾ ᱟᱢ ᱵᱩᱡᱽ ᱴᱷᱤᱠ ᱠᱟᱜ ᱢᱮ, ᱢᱚᱱ ᱵᱚᱫᱚᱞ ᱛᱟᱢ, ᱜᱩᱨᱤᱡ ᱰᱩᱸᱵᱩᱜ ᱟᱞᱚᱢ ᱯᱩᱡᱟᱹᱣᱟᱜᱼᱟ᱾ ᱱᱚᱣᱟ ᱜᱮ ᱠᱟᱛᱷᱟᱧ ᱮᱢᱟᱢ ᱠᱟᱱᱟ ᱤᱧ ᱥᱮᱫ ᱠᱷᱚᱡ, ᱵᱩᱡᱽ ᱠᱮᱫᱟᱢ? ᱧᱩᱛᱩᱢ ᱯᱮ ᱵᱚᱫᱚᱞ ᱟᱠᱟᱫ, ᱧᱩᱛᱩᱢ ᱠᱚᱱᱵᱷᱮᱱᱴ, ᱠᱷᱟᱹᱞᱤ ᱯᱟᱹᱨᱤᱥ ᱯᱮ ᱫᱚᱦᱚ ᱟᱠᱟᱫ᱾ ᱟᱫᱚ ᱯᱟᱹᱨᱤᱥ ᱦᱚᱸ ᱵᱚᱫᱚᱞ ᱯᱮ, ᱟᱨ ᱨᱚᱲ ᱦᱚᱸ ᱟᱞᱚᱯᱮ ᱨᱚᱲᱟ, ᱤᱥᱟᱭ ᱛᱮᱜᱮ ᱨᱚᱲ ᱯᱮ᱾ ᱤᱥᱟᱭ ᱠᱚᱣᱟᱜ ᱪᱮᱫ ᱠᱟᱱᱟ ᱢᱮ ᱨᱚᱲ, ᱤᱥᱟᱭ ᱛᱮᱜᱮ ᱨᱚᱲ ᱯᱮ, ᱟᱨ ᱯᱟᱹᱨᱤᱥ ᱦᱚᱸ ᱵᱚᱫᱚᱞ ᱯᱮ ᱟᱯᱮ᱾ ᱟᱨ ᱚᱠᱟ ᱴᱷᱮᱡ ᱧᱩᱛᱩᱢ ᱞᱮ ᱵᱚᱫᱚᱞ ᱟᱠᱟᱫᱟ ᱟᱨ ᱯᱟᱹᱨᱤᱥ ᱮᱢ ᱵᱚᱫᱚᱞ ᱦᱚᱪᱚᱭᱮᱫ ᱞᱮᱭᱟ, ᱵᱚᱠᱟ? ᱟᱢ ᱢᱚᱱ ᱵᱚᱫᱚᱞ ᱛᱟᱢ ᱟᱨ ᱜᱩᱨᱤᱡ ᱰᱚᱵᱚᱜ ᱵᱟᱹᱜᱤ ᱢᱮ, ᱞᱟᱹᱭᱟᱢ ᱠᱟᱹᱱᱟᱹᱧ᱾ ᱠᱳᱴ ᱦᱚᱨᱚᱜ ᱟᱛᱮᱱ, ᱠᱳᱴ ᱦᱚᱨᱚᱜ ᱟᱛᱮᱱ ᱯᱮ ᱵᱟᱯᱞᱟᱜᱼᱟ᱾ ᱵᱟᱯᱞᱟ ᱨᱮᱦᱚᱸ ᱛᱚ ᱯᱮ ᱵᱚᱫᱚᱞᱮᱫ ᱡᱮᱛᱮ, ᱵᱚᱫᱚᱞ ᱟᱠᱟᱫ ᱯᱮ᱾ ᱠᱳᱴ ᱢᱟᱱᱮ ᱟᱯᱮ ᱫᱚ ᱡᱟᱦᱟᱸᱭ ᱰᱟᱹᱝᱨᱤ ᱜᱩᱯᱤ ᱠᱟᱱ ᱨᱮᱦᱚᱸ, ᱢᱩᱨᱠᱷᱩ ᱜᱮ ᱩᱱᱠᱩ ᱪᱷᱟᱯ ᱠᱟᱱ ᱨᱮᱦᱚᱸᱭ, ᱡᱟᱦᱟᱸᱭ ᱠᱟᱰᱟ ᱜᱩᱯᱤ ᱦᱚᱸ ᱵᱟᱯᱞᱟ ᱥᱚᱢᱚᱭ ᱫᱚ ᱠᱳᱴ ᱯᱮ ᱦᱚᱨᱚᱜ ᱦᱚᱪᱚ ᱠᱚᱣᱟ, ᱦᱮᱸᱫᱮ ᱠᱳᱴ, ᱦᱮᱸᱫᱮ ᱵᱟᱝ ᱞᱤᱞ ᱨᱮᱦᱚᱸ ᱠᱳᱴ ᱯᱮ ᱦᱚᱨᱚᱜ ᱦᱚᱪᱚ ᱠᱚᱣᱟ, ᱟᱨ ᱯᱮᱱᱴ ᱦᱚᱸ ᱯᱮᱱᱴ ᱯᱮ ᱦᱚᱨᱚᱜ ᱦᱚᱪᱚ ᱠᱚᱣᱟ, ᱯᱷᱩᱞ ᱯᱮᱱᱴ, ᱟᱨ ᱦᱮᱸᱫᱮ ᱡᱩᱛᱟ ᱠᱚ ᱯᱮ ᱦᱚᱨᱚᱜ ᱦᱚᱪᱚ ᱠᱚᱣᱟ, ᱯᱩᱨᱟᱹ ᱥᱟᱦᱮᱵᱽ ᱞᱮᱠᱟ ᱯᱮ ᱵᱮᱱᱟᱣ ᱠᱚᱣᱟ ᱠᱚᱲᱟ ᱫᱚ, ᱚᱱᱠᱟ ᱛᱮ ᱵᱟᱯᱞᱟᱜᱼᱟ᱾ ᱟᱨ ᱠᱩᱲᱤ ᱫᱚ ᱚᱱᱟ ᱯᱟᱨᱴᱤ ᱨᱮ ᱪᱟᱞᱟᱜ ᱠᱟᱱ ᱞᱮᱠᱟ ᱯᱩᱨᱟᱹ ᱯᱩᱸᱰᱟᱜ ᱫᱚ ᱡᱷᱤᱛᱜᱤ ᱞᱤᱯᱤᱨ ᱛᱟᱯᱮ ᱦᱚᱨᱚᱜ ᱠᱟᱱᱟ, ᱩᱵ ᱠᱚᱯᱮ ᱞᱟᱜᱟᱣ ᱠᱟᱜ, ᱠᱨᱤᱥᱢᱟᱥ ᱰᱨᱮᱥ ᱵᱟᱯᱮ ᱥᱟᱡᱟᱣ ᱠᱚᱜᱼᱟ, ᱚᱱᱮ ᱚᱱᱠᱟ᱾ Emotional damage. सज्जन को क्या तकलीफ है भाई? क्या तकलीफ है? ᱟᱨ ᱠᱩᱞᱟᱹᱣ ᱡᱩᱲᱟᱹᱣ ᱵᱟᱹᱱᱩᱜ ᱛᱟᱢᱟ ᱞᱮᱞᱦᱟ, ᱟᱫᱚ ᱦᱤᱥᱠᱟᱹ ᱯᱟᱲᱟᱣᱟᱢ ᱠᱟᱱᱟ᱾ ᱟᱢ ᱫᱚ ᱡᱩᱫᱤ ᱜᱟᱹᱭ ᱥᱮ ᱠᱟᱰᱟ ᱜᱩᱯᱤ ᱠᱚᱲᱟ ᱠᱟᱱ ᱠᱷᱟᱱᱮᱢ ᱥᱮ ᱟᱺᱜᱩᱴᱷᱟ ᱪᱷᱟᱯ ᱠᱟᱱ ᱠᱷᱟᱱᱮᱢ, ᱟᱢ ᱫᱚ ᱠᱤᱪᱨᱤᱡ ᱛᱩᱫ ᱪᱟᱵᱟ ᱠᱟᱛᱮ ᱵᱟᱯᱞᱟᱜ ᱢᱮ᱾ ᱟᱨ ᱮᱱᱛᱮ ᱮᱢ ᱜᱟᱹᱭ ᱜᱩᱯᱤ ᱠᱟᱰᱟ ᱜᱩᱯᱤ ᱠᱚᱲᱟ ᱠᱟᱱ ᱟᱨᱮᱢ ᱟᱺᱜᱩᱴᱷᱟ ᱪᱷᱟᱯ ᱠᱟᱱ᱾ कुछ ज्यादा नहीं हो गया ये? मतलब, कुछ भी। ᱟᱹᱜᱩ ᱠᱚᱭᱟ ᱱᱟᱦᱟᱜ ᱞᱟᱵᱷ ᱢᱮᱨᱮᱡᱽ ᱛᱮ᱾ ᱩᱱᱠᱤᱱ ᱫᱚ ᱠᱚᱲᱟ ᱫᱚ ᱥᱮᱱᱰᱚ ᱜᱩᱸᱡᱤ ᱦᱚᱨᱚᱜ ᱠᱚᱜᱼᱟᱭ, ᱯᱩᱸᱰ ᱥᱮᱱᱰᱚ ᱜᱩᱸᱡᱤ ᱟᱨ ᱯᱩᱸᱰ ᱫᱷᱩᱛᱤ ᱦᱚᱨᱚᱜ ᱠᱚᱜᱼᱟᱭ, ᱟᱨ ᱠᱩᱲᱤ ᱫᱚ ᱥᱟᱥᱟᱝ ᱥᱟᱹᱲᱤ ᱦᱚᱨᱚᱜ ᱠᱚᱜᱼᱟᱭ᱾ ᱟᱨ ᱡᱩᱫᱤ ᱥᱮᱬᱟ ᱵᱟᱯᱞᱟ ᱠᱟᱱᱟ, ᱫᱩᱣᱟᱹᱨ ᱵᱟᱯᱞᱟ ᱠᱟᱱᱟ, ᱦᱮᱸ, ᱢᱟᱨᱟᱝ ᱵᱟᱹᱨᱭᱟᱹᱛ ᱠᱟᱱᱟ, ᱥᱮᱬᱟ ᱵᱟᱹᱨᱭᱟᱹᱛ ᱵᱟᱯᱞᱟ, ᱮᱱᱠᱷᱟᱱ ᱠᱚᱲᱟ ᱯᱷᱟᱱ ᱴᱮᱱᱤᱥ ᱫᱚᱛᱚ ᱦᱚᱨᱚᱜ ᱠᱚᱜᱼᱟᱭ, ᱯᱩᱸᱰᱟᱜ ᱴᱮᱱᱤᱥ ᱦᱚᱨᱚᱜ ᱠᱚᱜᱼᱟᱭ ᱟᱨ ᱯᱩᱸᱰ ᱫᱷᱩᱛᱤ ᱦᱚᱨᱚᱜ ᱠᱚᱜᱼᱟᱭ, ᱟᱨ ᱠᱩᱲᱤ ᱫᱚ ᱥᱟᱥᱟᱝ ᱥᱟᱹᱲᱤ ᱜᱮ, ᱟᱨ ᱫᱟᱹᱣᱲᱟᱹ ᱨᱮᱠᱚ ᱤᱭᱟᱹᱭᱟ᱾ ᱪᱤᱠᱟᱹᱭᱟᱠᱚ ᱫᱟᱹᱲᱩᱣᱟᱹ ᱨᱮ? ᱟᱨ ᱢᱤᱫ ᱫᱚᱢ ᱞᱟᱹᱭ ᱢᱮ᱾ ᱟᱨ ᱫᱟᱹᱣᱲᱟᱹ ᱨᱮᱠᱚ ᱤᱭᱟᱹᱭᱟ᱾ ᱦᱚ, ᱤᱭᱟᱹᱭᱟᱠᱚ, ᱚᱱᱟ ᱛᱮᱜᱮ ᱥᱤᱸᱰᱩ ᱜᱮᱸᱡᱤ ᱟᱨ ᱫᱷᱩᱛᱤ ᱠᱚ ᱦᱚᱨᱚᱜᱟ, ᱞᱟᱹᱠᱷᱟᱹᱭ᱾ ओ भाई, मारो मुझे, मारो, मारो मुझे, मारो, मारो। नहीं, ये मजाक हो रहा है, एक सेकंड यार, मजाक हो रहा है। जाना पड़ेगा मेरे को, जाना पड़ेगा। ᱨᱚᱵᱤᱵᱟᱨ ᱛᱮᱦᱮᱧ 8 ᱠᱷᱚᱱ 9 ᱵᱟᱡᱮ ᱫᱷᱟᱹᱨᱤᱡ ᱚᱠᱟ ᱯᱮ ᱪᱟᱞᱟᱜᱼᱟ? ᱚᱠᱟ ᱪᱟᱨᱪ ᱯᱮ ᱪᱟᱞᱟᱜᱼᱟ, ᱪᱟᱨᱪ ᱯᱮ ᱪᱟᱞᱟᱜᱼᱟ, ᱚᱱᱟ ᱴᱷᱮᱱ ᱯᱮ ᱵᱚᱸᱜᱟᱭᱟ, ᱪᱟᱨᱪ ᱯᱮ ᱪᱟᱞᱟᱜᱼᱟ᱾ ᱵᱚᱸᱜᱟ ᱥᱛᱷᱟᱱ ᱫᱚ ᱪᱟᱨᱪ ᱠᱟᱱ ᱛᱟᱯᱮᱭᱟ, ᱪᱟᱨᱪ ᱟᱯᱮ ᱵᱚᱸᱜᱟ ᱥᱛᱷᱟᱱ, ᱟᱞᱮᱭᱟᱜ ᱫᱚ ᱡᱟᱦᱮᱨ ᱥᱛᱷᱟᱱ ᱵᱚᱸᱜᱟ ᱥᱛᱷᱟᱱ᱾ ᱵᱚᱸᱜᱟ ᱥᱛᱷᱟᱱ ᱦᱚᱸ ᱛᱟᱵᱚᱱ ᱟᱞᱟᱜᱽ ᱮᱱᱟ᱾ ᱟᱯᱮᱭᱤᱡ ᱢᱟᱨᱟᱝ ᱵᱚᱸᱜᱟ ᱛᱟᱯᱮ ᱡᱤᱥᱩ, ᱟᱞᱮᱭᱤᱡ ᱢᱟᱨᱟᱝ ᱵᱩᱨᱩ ᱠᱟᱱᱟᱭ ᱢᱟᱨᱟᱝ ᱵᱚᱸᱜᱟ ᱛᱟᱞᱮ᱾ ᱵᱚᱸᱜᱟ ᱥᱛᱷᱟᱱ ᱵᱚᱸᱜᱟ ᱦᱚᱸ ᱟᱨ ᱫᱷᱚᱨᱚᱢ ᱦᱚᱸ ᱡᱩᱫᱟᱹ᱾ ᱵᱚᱸᱜᱟ ᱥᱛᱷᱟᱱ ᱦᱚᱸ ᱛᱟᱯᱮ ᱟᱞᱟᱜᱽ ᱜᱮᱭᱟ ᱯᱮᱭᱟ, ᱵᱚᱸᱜᱟ ᱦᱚᱸ ᱟᱞᱟᱜᱽ ᱜᱮ ᱛᱟᱯᱮᱭᱟᱭ, ᱟᱨ ᱵᱚᱸᱜᱟ ᱨᱤᱱᱤᱡ ᱡᱟᱦᱟᱸᱭ ᱵᱚᱸᱜᱟ ᱟᱞᱟᱜᱽ ᱜᱮᱭᱟ, ᱫᱷᱚᱨᱚᱢ ᱦᱚᱸ ᱛᱟᱯᱮ ᱟᱞᱟᱜᱽ ᱜᱮᱭᱟ᱾ ᱮᱱᱠᱷᱟᱱ ᱡᱚᱛᱚ ᱯᱮ ᱟᱞᱟᱜᱽ ᱜᱮᱭᱟ᱾ ᱟᱨ ᱧᱩᱛᱩᱢ ᱦᱚᱸ ᱛᱟᱯᱮ ᱟᱞᱟᱜᱽ ᱜᱮᱭᱟ, ᱠᱷᱟᱹᱞᱤ ᱯᱟᱹᱨᱤᱥ ᱯᱮ ᱫᱚᱦᱚ ᱟᱠᱟᱫᱼᱟ, ᱚᱱᱟ ᱯᱟᱹᱨᱤᱥ ᱦᱚᱸ ᱦᱟᱴᱟᱣ ᱯᱮ᱾ ᱯᱟᱹᱨᱤᱥ ᱟᱨ ᱥᱟᱱᱛᱟᱲ ᱛᱮᱯᱮ ᱨᱚᱲ ᱠᱟᱱᱟ, ᱤᱱᱟᱹ ᱜᱮ ᱱᱟᱜ᱾ ᱯᱟᱹᱨᱤᱥ ᱦᱚᱸ ᱦᱟᱴᱟᱣ ᱯᱮ ᱛᱟᱯᱮ, ᱤᱥᱟᱭ ᱠᱚᱣᱟᱜ ᱪᱮᱫ ᱠᱟᱱᱟ ᱢᱮᱱ ᱯᱟᱹᱨᱤᱥ, ᱚᱱᱟ ᱞᱟᱜᱟᱣ ᱯᱮ ᱟᱨ ᱤᱥᱟᱭ ᱛᱮᱜᱮ ᱨᱚᱲ ᱯᱮ᱾ ᱟᱹᱞᱤᱧ ᱞᱟᱸᱫᱟ ᱵᱟᱝ᱾ ᱚᱱᱟ ಲಾಲ್ಗೊಡದ ಉಣ್ಣೊಂಗ್ ಬಾಳ್ಗೊಡದ. तुमसे ना हो पाएगा। ᱟᱯᱮ ᱚᱲᱟᱜ ᱨᱮ ᱥᱤᱢ, ᱥᱩᱠᱨᱤ, ᱥᱮᱛᱟ, ᱯᱩᱥᱤ ᱠᱚ ᱡᱚᱛᱚ ᱯᱟᱯ ᱧᱩᱨ ᱟᱠᱚᱣᱟ᱾ ᱟᱨ ᱵᱟᱝᱠᱷᱟᱱ ᱰᱨᱟ ᱟᱨ ᱚᱨᱛᱟᱜ ᱛᱮ ᱵᱷᱟᱜᱽᱣᱟᱜ ᱢᱮ ᱟᱨ ᱜᱚᱴᱟ ᱵᱟᱡᱟᱨ ᱫᱟᱬᱟ ᱵᱟᱲᱟᱭ ᱢᱮ ᱟᱨ ᱫᱷᱟᱲᱟ ᱧᱮᱞ ᱦᱚᱪᱚᱭ ᱛᱟᱢ᱾ ᱟᱨ ᱜᱚᱴᱟ ᱵᱟᱡᱟᱨ ᱫᱟᱬᱟ ᱵᱟᱲᱟᱭ ᱢᱮ ᱟᱨ ᱢᱮᱱ ᱢᱮ, "ᱤᱧ ᱫᱚᱧ ᱟᱥᱞᱤ ᱥᱟᱱᱛᱟᱲ ᱠᱟᱱᱟ ᱟᱨ ᱱᱚᱣᱟ ᱨᱤᱛᱤ ᱨᱮᱣᱟᱡᱽ ᱫᱚ ᱟᱞᱚᱢ ᱦᱤᱲᱤᱧᱟ᱾" Are you comedy me? छोटी बच्ची हो क्या? समझ रहे हो? समझ रहे हो आप? कुछ ज्यादा नहीं हो गया ये? मतलब, कुछ भी। ᱟᱨ ᱟᱢ ᱫᱚ ᱞᱟᱹᱠᱷᱟᱹᱭ ᱢᱩᱨᱢᱩ, ᱟᱢᱟᱜ ᱤᱡ ᱯᱷᱮᱰ ᱨᱮᱢ ᱫᱩᱲᱩᱵ ᱠᱚᱜ ᱨᱮᱦᱚᱸ ᱟᱢᱟᱜ ᱤᱡ ᱫᱚ ᱵᱟᱝ ᱥᱚ ᱢᱮᱭᱟ᱾ ᱟᱨ ᱦᱚᱞᱟ ᱢᱟᱫᱷᱮᱨ ᱥᱮ ᱵᱟᱨ ᱯᱮ ᱫᱤᱱ ᱞᱟᱦᱟ ᱨᱮᱭᱟᱜ ᱤᱡ ᱦᱚᱨ ᱟᱲᱮ ᱨᱮᱢ ᱧᱮᱞ ᱞᱮᱠᱷᱟᱡ, ᱚᱱᱟ ᱨᱚᱦᱚᱲ ᱤᱡ, ᱚᱱᱟ ᱫᱚ ᱮᱠᱫᱚᱢ ᱥᱚ ᱜᱚᱫ ᱢᱮᱭᱟ, ᱮᱠᱫᱚᱢ ᱢᱩ ᱠᱚ ᱦᱚᱸ ᱚᱱᱠᱟ ᱵᱟᱹᱫ ᱮᱥᱮᱫ ᱠᱚᱜᱼᱟ ᱡᱟᱹᱱᱤᱡ ᱥᱮ ᱚᱱᱠᱟ ᱮᱠᱫᱚᱢ ᱮᱢ ᱩᱭᱦᱟᱹᱨ ᱵᱟᱲᱟ ᱜᱚᱫ ᱠᱮᱭᱟ ᱟᱨ ᱢᱮᱱᱟ, "ᱚᱠᱚᱭᱴᱟᱜ ᱱᱚᱰᱮ ᱤᱡ ᱮᱲ ᱠᱟᱫᱟ?" ᱚᱱᱟ ᱦᱚᱲᱟᱜ ᱤᱡ ᱫᱚ ᱟᱢ ᱫᱚ ᱮᱠᱟᱞ ᱥᱚ ᱢᱮᱭᱟ, ᱟᱨ ᱟᱢᱟᱜ ᱤᱡ ᱫᱚ, ᱟᱢᱟᱜ ᱤᱡ ᱯᱷᱮᱰ ᱨᱮᱢ ᱫᱩᱲᱩᱵ ᱠᱚᱜ ᱨᱮᱦᱚᱸ ᱟᱢᱟᱜ ᱤᱡ ᱫᱚ ᱵᱟᱝ ᱥᱚ ᱢᱮᱭᱟ᱾ ᱥᱮ ᱟᱢ ᱫᱚ, ᱟᱢᱨᱮᱱ ᱜᱤᱫᱽᱨᱟᱹ ᱡᱩᱫᱤ ᱪᱤᱰᱤᱨ ᱛᱷᱩᱠᱲᱟᱹ ᱤᱡ ᱞᱟᱴᱷᱮ ᱠᱚᱜ ᱠᱷᱟᱡ, ᱩᱱᱤ ᱫᱚ ᱮᱠᱫᱚᱢ ᱦᱮᱣ ᱠᱟᱛᱮ ᱮᱢ ᱦᱮᱣ ᱦᱚᱵᱚᱨᱮᱭᱟᱢ, ᱪᱚᱜ ᱪᱮᱨᱮᱡᱮᱭᱟᱢ, "ᱦᱟᱭ ᱦᱟᱭ ᱥᱳᱱᱟ ᱛᱤᱧ, ᱮᱠᱫᱚᱢ ᱤᱡ ᱠᱮᱫᱟᱭ" ᱥᱮ ᱪᱮᱫ ᱪᱚᱢ ᱮᱠᱫᱚᱢ ᱮᱢ ᱪᱚᱜ ᱟᱭ ᱠᱟᱱᱟᱢ, ᱪᱮᱨᱮᱡ ᱫᱮᱭᱟ᱾ ᱟᱨ ᱮᱴᱟᱜ ᱦᱚᱲ ᱨᱮᱱ ᱜᱤᱫᱽᱨᱟᱹ ᱡᱩᱫᱤ ᱤᱡ ᱠᱟᱜ ᱠᱷᱟᱡ, ᱤᱡ ᱛᱷᱚᱠᱲᱟ ᱠᱚᱜ ᱠᱷᱟᱡ, ᱩᱱᱤ ᱫᱚ ᱢᱮᱱ ᱠᱮᱭᱟ, "ᱚᱠᱚᱭ ᱨᱮᱱ ᱜᱤᱫᱽᱨᱟᱹ ᱱᱚᱰᱮ ᱠᱚ ᱟᱹᱜᱩ ᱟᱲᱮ ᱠᱟᱫᱮᱭᱟ, ᱤᱡ ᱞᱟᱴᱷᱮ ᱮᱲᱮ ᱠᱟᱱᱟᱭ", ᱚᱱᱟᱢ ᱢᱮᱱ ᱠᱮᱭᱟ᱾ ᱟᱫᱚ ᱟᱢᱟᱜ ᱱᱚᱝᱠᱟ ᱵᱟᱹᱲᱤᱡ ᱦᱩᱫᱤᱥ ᱟᱨ ᱵᱟᱹᱲᱤᱡ ᱨᱚᱲ ᱠᱚ ᱟᱨ ᱤᱥᱟᱹᱭ ᱫᱷᱚᱨᱚᱢ ᱵᱟᱨᱮᱛᱮ ᱱᱚᱝᱠᱟ ᱵᱟᱹᱲᱤᱡ ᱨᱚᱲ ᱟᱨ ᱵᱟᱹᱲᱤᱡ ᱜᱟᱞᱟᱛ ᱴᱤᱯᱯᱚᱱᱤ ᱠᱚ ᱟᱞᱚᱢ ᱮᱢᱟ ᱟᱨ ᱱᱚᱝᱠᱟ ᱟᱞᱚᱢ ᱨᱚᱲᱟ ᱤᱥᱟᱹᱭ ᱫᱷᱚᱨᱚᱢ ᱵᱟᱨᱮᱛᱮ᱾ ᱟᱢᱟᱜ ᱢᱚᱱ ᱯᱷᱮᱨᱟᱣ ᱛᱟᱢ, ᱢᱚᱱ ᱟᱹᱪᱩᱨ ᱛᱟᱢ᱾ ᱟᱨ ᱤᱥᱟᱹᱭ ᱫᱷᱚᱨᱚᱢ ᱵᱟᱨᱮᱛᱮ ᱛᱮᱦᱮᱧ ᱠᱷᱚᱱ ᱱᱚᱝᱠᱟ ᱟᱹᱣᱲᱤ ᱦᱟᱞ ᱵᱟᱞ ᱵᱟᱢ ᱨᱚᱲ ᱵᱟᱲᱟᱭᱟ ᱥᱳᱥᱟᱞ ᱢᱤᱰᱤᱭᱟ, ᱤᱭᱩᱴᱩᱵᱽ ᱯᱞᱮᱴᱯᱷᱚᱨᱢ ᱠᱚᱨᱮ᱾ वाह, क्या सीन है! कर रहा नफरत, मैं किसी से नफरत नहीं करता। वो एक रोस्टिंग का एक एक्टिंग है, एक तरीका है, एक कॉमेडी है, लेकिन तेरे समझ में नहीं आएगा ये सब बातें। समझ रहे हो? समझ रहे हो आप? ᱥᱟᱱᱟᱢ ᱠᱚᱴᱷᱮ ᱟᱥ ᱛᱟᱦᱮᱱ ᱠᱟᱱ ᱛᱤᱧᱟᱹ, ᱱᱚᱣᱟ ᱵᱷᱤᱰᱤᱭᱳ ᱫᱚ ᱥᱤᱨᱤᱯ ᱮᱱᱴᱟᱨᱴᱮᱱᱢᱮᱱᱴ ᱯᱟᱨᱯᱟᱥ ᱞᱟᱹᱜᱤᱫ ᱜᱮ ᱵᱮᱱᱟᱣ ᱦᱩᱭ ᱠᱟᱱᱟ᱾ ᱟᱨ ᱱᱚᱣᱟ ᱵᱷᱤᱰᱤᱭᱳ ᱨᱮᱭᱟᱜ ᱫᱚ ᱢᱚᱱᱮ ᱨᱮ ᱥᱮ ᱫᱤᱞ ᱨᱮ ᱟᱞᱚᱯᱮ ᱦᱟᱛᱟᱣ ᱛᱟᱵᱚᱱᱟ᱾ ᱥᱮ ᱞᱟᱹᱠᱷᱟᱹᱭ, ᱟᱢ ᱴᱷᱮᱱ ᱦᱚᱸ ᱟᱥ ᱛᱟᱦᱮᱱ ᱠᱟᱱᱟ, ᱱᱚᱣᱟ ᱵᱷᱤᱰᱤᱭᱳ ᱨᱮᱭᱟᱜ ᱫᱚ ᱢᱚᱱᱮ ᱨᱮ ᱥᱮ ᱫᱤᱞ ᱨᱮ ᱟᱞᱚᱢ ᱦᱟᱛᱟᱣᱟ᱾ ᱢᱤᱫᱴᱮᱱ ᱱᱚᱣᱟ ᱫᱚ ᱢᱮᱥᱮᱡᱽ ᱤᱧ ᱮᱢᱟᱫ ᱢᱮᱭᱟ ᱡᱮ ᱟᱢ ᱤᱥᱟᱹᱭ ᱫᱷᱚᱨᱚᱢ ᱵᱟᱨᱮᱛᱮ ᱟᱹᱣᱲᱤ ᱟᱞᱚᱢ ᱨᱚᱲᱟ ᱢᱮᱱᱛᱮ ᱵᱤᱱᱟᱹ ᱵᱟᱰᱟᱭ ᱨᱮ᱾ ᱟᱨ ᱛᱷᱚᱲᱟ ᱜᱟᱱ ᱵᱟᱲᱟᱭ ᱞᱮᱢ, ᱵᱟᱭᱵᱮᱞ ᱠᱚ ᱯᱟᱲᱦᱟᱣ ᱵᱟᱲᱟ ᱞᱮᱢ, ᱤᱥᱠᱮ ᱵᱟᱫ ᱡᱟᱦᱟᱱᱟᱜ ᱢᱮᱱ ᱠᱷᱟᱱᱮᱢ ᱢᱮᱱᱟ᱾ ᱱᱤᱭᱟᱹ ᱜᱮ ᱟᱢ ᱴᱷᱮᱱ ᱟᱥ ᱟᱨ ᱱᱮᱦᱚᱨ ᱛᱟᱦᱮᱱ ᱠᱟᱱᱟ᱾ ᱟᱨ ᱢᱚᱱᱮ ᱨᱮ ᱟᱞᱚᱯᱮ ᱦᱟᱛᱟᱣᱟ, ᱥᱟᱱᱟᱢ ᱠᱚᱴᱷᱮᱱ ᱟᱥ ᱟᱨ ᱱᱮᱦᱚᱨ᱾ मस्त जोक मारा रे, ये हंस रे हलकट हंस। ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱵᱷᱤᱰᱤᱭᱳ ᱞᱟᱭᱤᱠ ᱛᱟᱵᱚᱱ ᱯᱮ ᱟᱨ ᱠᱚᱢᱮᱱᱴ ᱨᱮ ᱟᱯᱮᱭᱟᱜ ᱨᱟᱭ ᱡᱟᱹᱨᱩᱲ ᱯᱮ ᱫᱚᱦᱚᱭ ᱛᱟᱵᱚᱱᱟ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱟᱱ ᱠᱷᱟᱡ ᱵᱚᱭᱦᱟ ᱢᱤᱥᱨᱟ ᱠᱚ, ᱩᱱᱠᱩ ᱱᱚᱣᱟ ᱪᱮᱱᱮᱞ ᱥᱟᱵᱥᱠᱨᱟᱭᱤᱵ ᱠᱟᱛᱮ ᱪᱟᱞᱟᱜ ᱛᱟᱵᱚᱱ ᱯᱮ᱾ ᱢᱟ ᱛᱚᱵᱮ ᱫᱟᱨᱟᱭ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱤᱧ ᱥᱮᱫ ᱠᱷᱚᱡ अगर तुम लोग नए हो तो सब्सक्राइब करो, वो जो लाल वाला बटन है उसके साथ स्कैम करो या फिर महफिल जमाओ, मुझे नहीं पता, बस क्लिक हो जाना चाहिए।